ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ ᱱᱚᱣᱟ ᱥᱟᱱᱛᱟᱲ ᱥᱟᱶᱛᱟ ᱤᱭᱩᱴᱩᱵᱽ ᱪᱮᱱᱮᱞ ᱨᱮ᱾ ᱛᱚ ᱡᱟᱹᱥᱛᱤ ᱵᱟᱝ ᱵᱤᱞᱚᱢ ᱠᱟᱛᱮ ᱪᱚᱞᱚ ᱛᱟᱦᱚᱞᱮ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱛᱚ ᱛᱮᱦᱮᱧ ᱫᱚ ᱟᱵᱚᱣᱟᱜ ᱫᱷᱚᱨᱚᱢ ᱛᱤᱱᱟᱹᱜ ᱢᱟᱲᱟᱝ ᱨᱮ ᱛᱮ ᱦᱮᱡ ᱠᱟᱱᱟ ᱥᱮ ᱛᱤᱱᱟᱹᱜ ᱞᱟᱦᱟᱨᱮ ᱟᱵᱚ ᱥᱟᱱᱛᱟᱲ ᱢᱟᱹᱱᱢᱤ ᱵᱚᱱ ᱡᱟᱱᱟᱢ ᱞᱮᱱᱟ, ᱥᱮ ᱟᱵᱚᱣᱟᱜ ᱫᱷᱚᱨᱚᱢ ᱫᱚ ᱛᱤᱱᱟᱹᱜ ᱡᱚᱛᱚ ᱫᱷᱚᱨᱚᱢ ᱠᱷᱚᱱᱟᱜ ᱞᱟᱦᱟ ᱜᱮ ᱛᱟᱵᱚᱱᱟ ᱥᱮ ᱛᱟᱭᱚᱢ ᱜᱮ ᱛᱟᱵᱚᱱᱟ, ᱚᱱᱟ ᱠᱚ ᱱᱤᱭᱮ ᱜᱮᱵᱚᱱ ᱜᱟᱯᱟᱞᱢᱟᱨᱟᱜᱼᱟ᱾ ᱚᱱᱟ ᱠᱚ ᱵᱷᱤᱰᱤᱭᱳ ᱯᱷᱩᱴᱮᱡᱽ ᱠᱟᱹᱴᱤᱡ ᱵᱚᱱ ᱧᱮᱞ ᱛᱟᱵᱚᱱᱟ᱾ ᱫᱤᱱᱟᱹᱢ ᱦᱤᱞᱳᱜ ᱜᱮ ᱨᱮᱯᱮᱡ ᱨᱟᱯᱟᱪᱟᱜ ᱪᱟᱹᱞᱩᱜ ᱠᱟᱱᱟ᱾ ᱟᱢ ᱯᱷᱟᱞᱱᱟ ᱫᱚ ᱦᱩᱰᱤᱧ ᱡᱟᱹᱛᱤ, ᱦᱩᱱᱠᱩ ᱫᱚ ᱦᱩᱰᱤᱧ ᱡᱟᱹᱛᱤ, ᱦᱟᱹᱱᱠᱩ ᱫᱚ ᱦᱟᱱᱟ ᱫᱷᱚᱨᱚᱢ, ᱱᱟᱣᱟ ᱫᱷᱚᱨᱚᱢ, ᱟᱞᱮᱭᱟᱜ ᱫᱷᱚᱨᱚᱢ ᱢᱟᱨᱟᱝ, ᱦᱟᱹᱱᱠᱩᱣᱟᱜ ᱫᱷᱚᱨᱚᱢ ᱦᱩᱰᱤᱧᱟ, ᱟᱨ ᱩᱱᱠᱩᱣᱟᱜ ᱫᱷᱚᱨᱚᱢ ᱫᱚ ᱵᱟᱝ ᱠᱟᱱᱟ, ᱱᱟᱹᱠᱩᱣᱟᱜ ᱫᱷᱚᱨᱚᱢ ᱫᱚ ᱠᱟᱱᱟ᱾ ᱛᱮᱦᱮᱧ ᱚᱱᱟ ᱪᱮᱛᱟᱱ ᱛᱮᱵᱚ ᱜᱟᱞᱢᱟᱨᱟᱣᱟ᱾ ᱦᱤᱱᱫᱩ ᱠᱚ ᱢᱮᱱᱮᱜᱼᱟ, ᱟᱹᱞᱤᱧ ᱵᱷᱚᱜᱚᱵᱟᱱ ᱜᱮ ᱡᱚᱛᱚ ᱠᱷᱚᱱ ᱢᱟᱨᱟᱝᱟᱭ, ᱩᱱᱤ ᱜᱮ ᱱᱚᱣᱟ ᱫᱷᱟᱹᱨᱛᱤ ᱥᱤᱨᱤᱡ ᱟᱠᱟᱫᱼᱟᱭ᱾ ᱤᱥᱟᱹᱭ ᱣᱟᱞᱟ ᱠᱚ ᱢᱮᱱᱮᱜᱼᱟ, ᱟᱹᱞᱤᱧ ᱯᱨᱚᱵᱷᱩ ᱜᱮ ᱫᱤᱥᱚᱢᱮ ᱥᱤᱨᱤᱡ ᱟᱠᱟᱫ, ᱫᱷᱚᱨᱚᱢᱮ ᱥᱤᱨᱤᱡ ᱟᱠᱟᱫ, ᱩᱱᱤ ᱜᱮ, ᱩᱱᱤᱭᱟᱜ ᱜᱮ ᱠᱟᱱᱟ ᱱᱚᱣᱟ ᱫᱤᱥᱚᱢ ᱫᱚ, ᱩᱱᱤ ᱜᱮ ᱡᱚᱛᱚ ᱠᱷᱚᱱᱮ ᱢᱟᱨᱟᱝᱟ᱾ ᱟᱨ ᱢᱩᱥᱞᱟᱹ ᱠᱚ ᱢᱮᱱᱮᱜᱼᱟ, ᱟᱹᱞᱤᱧ ᱟᱞᱞᱟ ᱜᱮ ᱡᱚᱛᱚ ᱠᱷᱚᱱᱮ ᱢᱟᱨᱟᱝᱟ, ᱩᱱᱤ ᱜᱮ ᱥᱤᱨᱡᱚᱱ, ᱢᱟᱱᱮ ᱫᱷᱟᱹᱨᱛᱤ ᱥᱤᱨᱡᱚᱱ ᱟᱠᱟᱫᱼᱟᱭ, ᱩᱱᱤ ᱜᱮ ᱥᱟᱱᱟᱢ ᱞᱮᱠᱟᱱᱤᱡ, ᱩᱱᱤ ᱜᱮ ᱥᱟᱱᱟᱢ ᱫᱮᱵᱟ ᱥᱮᱵᱟᱭᱮ ᱯᱮ᱾ ᱵᱟᱥ, ᱱᱚᱝᱠᱟ ᱨᱮᱯᱮᱡ ᱨᱟᱯᱟᱪᱟᱜ ᱪᱟᱹᱞᱩ ᱟᱠᱟᱱᱟ᱾ ᱢᱮᱱᱠᱷᱟᱱ ᱟᱹᱫᱤᱢ ᱵᱟᱹᱯᱩᱲᱟᱝ, ᱱᱩᱭ ᱫᱚ ᱱᱚᱣᱟ ᱫᱤᱥᱚᱢ ᱨᱮ ᱵᱚᱥᱠᱚᱛ ᱠᱟᱛᱮ, ᱱᱚᱣᱟ ᱫᱤᱥᱚᱢ ᱢᱟᱜ ᱯᱷᱟᱫᱟ ᱜᱮ ᱛᱮᱧᱡᱮᱱ ᱛᱟᱞᱟᱠ ᱠᱟᱛᱮ ᱟᱡ ᱛᱮᱦᱮᱧ ᱢᱮᱱᱟᱜ ᱟᱠᱟᱫ ᱫᱮᱭᱟ᱾ ᱚᱱᱟ ᱛᱟᱞᱟᱨᱮ ᱩᱱᱠᱩ ᱵᱟᱨᱦᱮ ᱠᱷᱚᱱ ᱵᱚᱞᱚ ᱦᱮᱡ ᱠᱟᱛᱮ ᱛᱮᱦᱮᱧ ᱱᱩᱭ ᱟᱹᱫᱤᱢ, ᱱᱩᱭ ᱟᱹᱫᱤᱵᱟᱹᱥᱤ ᱵᱩᱨᱩ ᱫᱤᱥᱚᱢ ᱢᱟᱜ ᱯᱷᱟᱫᱟ ᱜᱮ ᱛᱟᱦᱮᱸ, ᱠᱩᱞ ᱵᱟᱱᱟ ᱥᱟᱞᱟᱜ ᱛᱟᱯᱟᱢ ᱛᱩᱯᱩᱜᱤ ᱛᱮᱦᱮᱧ ᱩᱱᱤ ᱠᱚ ᱞᱮᱵᱮᱫ ᱮ ᱠᱟᱱᱟ, ᱞᱮᱵᱮᱫ ᱮ ᱠᱟᱱᱟ ᱠᱚ᱾ ᱟᱵᱚ ᱛᱷᱤᱨ ᱟᱠᱟᱱᱟ ᱪᱮᱠᱟᱛᱮ? ᱟᱵᱚ ᱫᱚ ᱚᱱᱟ ᱠᱷᱟᱹᱛᱤᱨ ᱵᱚᱱ ᱛᱷᱤᱨ ᱟᱠᱟᱱᱟ, ᱟᱵᱚ ᱚᱱᱟ ᱨᱮᱭᱟᱜ ᱱᱟᱜᱟᱢ ᱵᱟᱵᱚᱱ ᱵᱟᱲᱟᱭ ᱡᱚᱝ ᱠᱟᱱᱟ᱾ ᱛᱚ ᱚᱱᱟ ᱠᱷᱟᱹᱛᱤᱨ ᱜᱮ ᱤᱧ ᱛᱮᱦᱮᱧ ᱯᱟᱨᱦᱟᱲ ᱥᱟᱺᱦᱤᱡ ᱪᱟᱨᱴ ᱤᱧ ᱵᱮᱱᱟᱣ ᱟᱠᱟᱫ ᱛᱟᱵᱚᱱᱟ᱾ ᱯᱟᱨᱦᱟᱲ ᱥᱟᱺᱦᱤᱡ ᱪᱮᱛᱟᱱ ᱨᱮ ᱧᱮᱞ ᱯᱮ, 10,000 BC ᱢᱟᱲᱟᱝ ᱠᱷᱚᱱ ᱟᱹᱫᱤᱢ ᱠᱚ ᱥᱟᱨᱱᱟ ᱫᱷᱚᱨᱚᱢ ᱥᱮᱵᱟ ᱠᱟᱛᱮ ᱠᱚ ᱛᱟᱦᱮᱸ ᱠᱟᱱᱟ᱾ ᱟᱠᱚᱣᱟᱜ ᱫᱷᱚᱨᱚᱢ ᱜᱟᱲ ᱫᱚ ᱦᱩᱭᱩᱜ ᱠᱟᱱᱟ ᱡᱟᱦᱮᱨ ᱵᱩᱴᱟᱹ ᱨᱮᱠᱚ ᱵᱚᱸᱜᱟ ᱵᱩᱨᱩ ᱛᱟᱦᱮᱱ, ᱟᱠᱚᱣᱟᱜ ᱫᱷᱚᱨᱚᱢ ᱜᱟᱲ ᱫᱚ ᱦᱩᱭᱩᱜ ᱠᱟᱱᱟ ᱡᱟᱦᱮᱨ᱾ BC ᱢᱟᱱᱮ ᱡᱤᱥᱩ ᱢᱟᱹᱥᱤ ᱡᱟᱱᱟᱢ ᱨᱮᱱᱟᱝ 10,000 ᱥᱮᱨᱢᱟ ᱢᱟᱲᱟᱝ ᱠᱷᱚᱱ, 10,000 ᱠᱷᱚᱱ ᱫᱚ ᱵᱟᱝᱟ, 10,000 ᱥᱮᱨᱢᱟ ᱢᱟᱲᱟᱝ ᱠᱷᱚᱱ, ᱡᱟᱦᱟᱸ ᱡᱚᱦᱚᱜ ᱠᱷᱚᱱ ᱠᱚ ᱞᱮᱠᱷᱟ ᱥᱮᱴᱮᱨ ᱫᱟᱲᱮ ᱟᱠᱟᱣᱟᱫᱼᱟ, ᱩᱱ ᱡᱚᱦᱚᱜ ᱠᱷᱚᱱ ᱠᱚ ᱚᱞ ᱟᱠᱟᱫ ᱛᱟᱦᱮᱸᱫ᱾ ᱩᱱᱠᱩ 10,000 ᱥᱮᱨᱢᱟ ᱢᱟᱲᱟᱝ ᱠᱷᱚᱱ, ᱡᱤᱥᱩ ᱡᱟᱱᱟᱢ ᱨᱮᱱᱟᱜ 10,000 ᱥᱮᱨᱢᱟ ᱢᱟᱲᱟᱝ ᱠᱷᱚᱱ ᱱᱩᱠᱩ ᱟᱹᱫᱤᱵᱟᱹᱥᱤ, ᱱᱩᱠᱩ ᱥᱟᱱᱛᱟᱲ ᱡᱟᱦᱮᱨ ᱵᱩᱴᱟᱹ ᱨᱮ ᱵᱚᱸᱜᱟ ᱵᱩᱨᱩ ᱠᱟᱛᱮ, ᱛᱮᱸᱜᱮᱱ ᱛᱟᱞᱟᱠ ᱠᱟᱛᱮ ᱱᱩᱠᱩ ᱥᱟᱨᱱᱟ ᱫᱷᱚᱨᱚᱢ ᱨᱮ ᱵᱤᱠᱟᱹᱜ ᱠᱟᱱᱟ ᱠᱚ ᱟᱨ ᱢᱮᱱᱟᱜ ᱟᱠᱟᱫ ᱠᱚᱣᱟ᱾ ᱦᱩᱭᱱᱟ? ᱤᱱᱟᱹ ᱛᱟᱭᱚᱢ ᱫᱚ ᱚᱠᱚᱭ? 1500 BC, ᱢᱟᱱᱮ ᱡᱤᱥᱩ ᱡᱟᱱᱟᱢ ᱨᱮᱱᱟᱜ 1500 ᱥᱮᱨᱢᱟ ᱢᱟᱲᱟᱝ, 1500 ᱥᱮᱨᱢᱟ ᱵᱳᱭᱫᱤᱠ ᱟᱨ ᱵᱟᱝ ᱵᱟᱵᱲᱮ ᱟᱨᱡᱚ ᱫᱷᱚᱨᱚᱢ ᱨᱮᱠᱚ ᱵᱤᱠᱟᱹᱜ ᱠᱟᱱ ᱛᱟᱦᱮᱸᱱ ᱟᱨ ᱩᱱᱠᱩ ᱨᱩᱠ ᱵᱮᱫ ᱨᱮᱱᱟᱝ ᱵᱮᱱᱟᱣ ᱦᱩᱭ ᱞᱮᱱᱟ, ᱨᱩᱠ ᱵᱮᱫ ᱨᱮᱱᱟᱜ ᱨᱚᱪᱚᱱᱟ ᱦᱩᱭ ᱞᱮᱱᱟ, ᱨᱩᱠ ᱵᱮᱫ ᱨᱮᱱᱟᱝ ᱜᱟᱱᱟᱝ ᱦᱩᱭ ᱞᱮᱱ ᱛᱟᱦᱮᱱ ᱟᱠᱚᱣᱟᱜ ᱩᱱ ᱵᱮᱲᱟ ᱨᱮ᱾ ᱟᱨ ᱩᱱ ᱵᱮᱲᱟ ᱨᱮ ᱪᱮᱫ ᱦᱤᱱᱫᱩ ᱫᱷᱚᱨᱚᱢ ᱦᱚᱸ ᱵᱟᱝ ᱛᱟᱦᱮᱸ ᱠᱟᱱᱟ᱾ ᱩᱱᱠᱩ ᱠᱚ ᱵᱚᱞᱚ ᱦᱮᱡ ᱞᱮᱱᱟ ᱥᱩᱢᱩᱝ ᱩᱱᱠᱩ ᱵᱳᱭᱫᱤᱠ, ᱵᱟᱵᱲᱮ, ᱟᱨᱡᱚ, ᱢᱟᱱᱮ ᱟᱠᱚ ᱩᱱᱠᱩ ᱱᱟᱦᱟᱜ ᱡᱟᱦᱟᱸ ᱵᱚᱱ ᱢᱮᱛᱟᱣ ᱠᱟᱱᱟ, ᱩᱱᱠᱩ ᱠᱚ ᱵᱚᱞᱚ ᱦᱮᱡ ᱮᱱᱟ᱾ ᱦᱩᱭᱱᱟ ᱚᱱᱟ ᱨᱮᱱᱟᱜ ᱠᱟᱛᱷᱟ᱾ ᱤᱱᱟᱹ ᱛᱟᱭᱚᱢ ᱫᱚ ᱧᱮᱞ ᱢᱟ, 563 BC, ᱡᱤᱥᱩ ᱡᱟᱱᱟᱢ ᱨᱮᱱᱟᱝ 563 ᱥᱟᱞᱮ ᱨᱮ ᱵᱳᱣᱫᱷᱚ ᱫᱷᱚᱨᱚᱢ ᱥᱤᱨᱤᱡᱽ ᱞᱮᱱᱟ᱾ ᱥᱤᱨᱤᱡᱤᱭᱟᱹ ᱫᱚ ᱚᱠᱚᱭ? ᱥᱤᱨᱤᱡᱤᱭᱟᱹ ᱫᱚ ᱦᱩᱭᱩᱜ ᱠᱟᱱᱟ ᱥᱤᱫᱽᱫᱷᱟᱨᱛᱷ ᱜᱳᱣᱛᱚᱢ ᱵᱩᱫᱽᱫᱷ᱾ ᱯᱩᱛᱷᱤ ᱛᱟᱭ ᱫᱚ ᱦᱩᱭᱩᱜ ᱠᱟᱱᱟ ᱛᱨᱤᱯᱚᱴᱚᱠ᱾ ᱛᱨᱤᱯᱤᱴᱚᱠ᱾ ᱫᱷᱚᱨᱚᱢ ᱯᱩᱛᱷᱤ ᱫᱚ ᱛᱨᱤᱯᱤᱴᱚᱠ ᱦᱩᱭᱩᱜ ᱠᱟᱱᱟ᱾ ᱤᱱᱟᱹ ᱛᱟᱭᱚᱢ ᱡᱤᱥᱩ ᱡᱟᱱᱟᱢ ᱨᱮᱱᱟᱝ 540 ᱢᱟᱲᱟᱝ, ᱡᱤᱥᱩ ᱢᱟᱹᱥᱤ ᱡᱟᱱᱟᱢ ᱨᱮᱱᱟᱝ 540, 540 ᱥᱮᱨᱢᱟ ᱨᱮᱫᱚ ᱡᱚᱭᱱᱚ ᱫᱷᱚᱨᱚᱢ ᱥᱤᱨᱡᱚᱱ ᱞᱮᱱᱟ᱾ ᱥᱤᱨᱤᱡᱤᱭᱟᱹ ᱫᱚ ᱦᱩᱭᱩᱜ ᱠᱟᱱᱟ ᱢᱚᱦᱟᱵᱤᱨ ᱡᱮᱱ, ᱯᱩᱛᱷᱤ ᱛᱟᱭ ᱫᱚ ᱦᱩᱭᱩᱜ ᱠᱟᱱᱟ ᱟᱜᱚᱢ᱾ ᱵᱟᱲᱟᱭ ᱛᱟᱦᱮᱱ ᱞᱟᱹᱠᱛᱤ ᱠᱟᱱᱟ᱾ ᱧᱮᱞ ᱯᱮ, ᱱᱩᱠᱩ ᱠᱚᱨᱮ ᱠᱷᱚᱱ ᱦᱚᱸ ᱢᱟᱲᱟᱝ ᱨᱮ ᱟᱹᱫᱤᱵᱟᱹᱥᱤ ᱠᱚ, ᱡᱟᱦᱮᱨ ᱵᱚᱸᱜᱟ ᱟᱹᱫᱤᱢ ᱠᱚ ᱟᱵᱚ ᱢᱟᱲᱟᱝ ᱠᱷᱚᱱ ᱢᱮᱱᱟᱜ ᱟᱠᱟᱫ ᱵᱚᱱᱟ᱾ ᱱᱚᱣᱟ ᱫᱷᱟᱹᱨᱛᱤ ᱛᱮᱸᱜᱮᱱ ᱠᱟᱛᱮ ᱢᱮᱱᱟᱜ ᱟᱠᱟᱫ ᱵᱚᱱᱟ᱾ ᱟᱵᱚᱣᱟᱜ ᱫᱷᱚᱨᱚᱢ ᱢᱟᱨᱟᱝᱟ, ᱟᱵᱚᱣᱟᱜ ᱫᱷᱚᱨᱚᱢ ᱠᱮᱴᱮᱡᱟ, ᱟᱵᱚ ᱵᱚ ᱢᱟᱨᱟᱝᱟ, ᱟᱵᱚ᱾ ᱤᱱᱟᱹ ᱛᱟᱭᱚᱢ ᱧᱮᱞ ᱛᱟᱵᱚᱱ ᱯᱮ, ᱤᱱᱟᱹ ᱛᱟᱭᱚᱢ ᱫᱚ ᱡᱤᱥᱩᱭ ᱡᱟᱱᱟᱢ ᱟᱠᱟᱱᱟ᱾ ᱡᱤᱥᱩ ᱡᱟᱱᱟᱢ ᱠᱟᱛᱮ ᱱᱚᱜᱼᱚᱭ ᱛᱚᱨᱟ ᱤᱥᱟᱹᱭ ᱢᱟᱹᱥᱤ ᱡᱟᱱᱟᱢ, ᱤᱱᱟᱹ ᱛᱟᱭᱚᱢ ᱤᱥᱟᱹᱭ ᱢᱟᱹᱥᱤ ᱡᱟᱱᱟᱢ, ᱛᱟᱨᱯᱚᱨᱮ ᱡᱤᱥᱩ ᱠᱷᱨᱤᱥᱴᱚ ᱥᱤᱨᱤᱡᱽ ᱟᱠᱟᱫ ᱟᱭ ᱱᱩᱭ ᱡᱟᱱᱟᱢ ᱠᱟᱛᱮ, ᱟᱨ ᱯᱩᱛᱷᱤ ᱛᱟᱭ ᱫᱚ ᱦᱩᱭᱩᱜ ᱠᱟᱱᱟ ᱵᱟᱭᱵᱮᱞ᱾ ᱡᱤᱥᱩ ᱡᱟᱱᱟᱢ ᱨᱮᱱᱟᱝ 570 ᱛᱟᱭᱚᱢ, ᱡᱤᱥᱩ ᱡᱟᱱᱟᱢ ᱨᱮᱱᱟᱝ 500, ᱢᱟᱱᱮ 570 ᱥᱟᱞᱮ ᱛᱟᱭᱚᱢ ᱨᱮᱱᱟᱝ ᱠᱟᱛᱷᱟ, ᱤᱥᱞᱟᱢ ᱫᱷᱚᱨᱚᱢ ᱵᱮᱱᱟᱣ ᱟᱠᱟᱱᱟ᱾ ᱯᱟᱴᱷᱟᱱ ᱠᱚᱣᱟᱜ ᱫᱷᱚᱨᱚᱢ ᱡᱟᱦᱟᱸ ᱵᱚᱱ ᱢᱮᱱᱟ, ᱤᱥᱞᱟᱢ ᱫᱷᱚᱨᱚᱢ, ᱢᱩᱥᱞᱟᱹ ᱠᱚᱣᱟᱜ, ᱩᱱᱠᱩ᱾ ᱚᱠᱚᱭ ᱠᱟᱱᱟᱭ ᱩᱱᱤ ᱥᱤᱨᱡᱟᱹᱣ ᱟᱨ ᱵᱮᱱᱟᱣ, ᱫᱷᱚᱨᱚᱢ ᱵᱮᱱᱟᱣᱤᱡ ᱫᱚ? ᱦᱚᱡᱨᱚᱛ ᱯᱮᱜᱚᱢᱵᱚᱨ ᱢᱚᱦᱚᱢᱢᱚᱫᱽ ᱥᱟᱦᱮᱵᱽ᱾ ᱦᱚᱡᱨᱚᱛ ᱯᱮᱜᱚᱢᱵᱚᱨ ᱢᱚᱦᱚᱢᱢᱚᱫᱽ ᱥᱟᱦᱮᱵᱽ ᱯᱩᱛᱷᱤ ᱫᱚ ᱦᱩᱭᱩᱜ ᱠᱟᱱᱟ ᱠᱳᱨᱟᱱ ᱥᱚᱨᱤᱯᱷ᱾ ᱚᱱᱟ ᱛᱟᱠᱚ ᱟᱠᱚᱣᱟᱜ ᱫᱷᱚᱨᱚᱢ ᱯᱩᱛᱷᱤ᱾ ᱟᱯᱮ ᱩᱭᱦᱟᱹᱨ ᱵᱤᱰᱟᱹᱣ ᱯᱮ, ᱛᱤᱱᱟᱹᱜ ᱞᱟᱦᱟᱨᱮ ᱟᱵᱚ, ᱛᱤᱱᱟᱹᱜ ᱛᱟᱭᱚᱢ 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 ᱛᱮ ᱠᱚ ᱥᱤᱨᱤᱡ ᱤᱫᱤ ᱟᱠᱟᱫᱼᱟ᱾ ᱢᱩᱥᱞᱟᱹ ᱠᱚᱣᱟᱜ ᱡᱤᱥᱩ ᱡᱟᱱᱟᱢ ᱠᱟᱛᱮ, ᱡᱤᱥᱩ ᱡᱟᱱᱟᱢ ᱛᱟᱭᱚᱢ 570 ᱥᱟᱞᱮ ᱨᱮ ᱢᱩᱥᱞᱟᱹ ᱠᱚᱣᱟᱜ ᱫᱷᱚᱨᱚᱢ, ᱚᱱᱟ ᱨᱮᱱᱟᱝ 400 ᱠᱷᱚᱱᱟᱜ 500 ᱥᱟᱞᱮ, ᱡᱤᱥᱩ ᱡᱟᱱᱟᱢ ᱨᱮᱱᱟᱝ 400 ᱠᱷᱚᱱᱟᱜ 500 ᱥᱟᱞᱮ ᱨᱮᱫᱚ ᱦᱤᱱᱫᱩ ᱫᱷᱚᱨᱚᱢ ᱢᱮᱱᱛᱮ ᱠᱚ ᱵᱤᱠᱟᱹᱣ ᱟᱠᱟᱱᱟ᱾ ᱦᱤᱱᱫᱩ ᱫᱷᱚᱨᱚᱢ ᱢᱮᱱᱛᱮ ᱠᱚ ᱵᱤᱠᱟᱹᱣ ᱟᱠᱟᱱᱟ, ᱦᱤᱱᱫᱩ ᱟᱹᱲᱟᱹ ᱨᱮᱱᱟᱝ ᱪᱚᱞᱚᱛ ᱞᱟᱜᱟᱣ ᱟᱠᱟᱱᱟ᱾ ᱩᱱ ᱡᱚᱦᱚᱜ ᱦᱤᱱᱫᱩ ᱟᱹᱲᱟᱹ ᱨᱮᱱᱟᱝ ᱪᱚᱞᱚᱛ ᱞᱟᱜᱟᱣ ᱟᱠᱟᱱᱟ, ᱵᱟᱝᱠᱷᱟᱱ ᱱᱩᱠᱩ ᱵᱟᱵᱽᱲᱮ ᱠᱚ, ᱟᱨᱡᱚ ᱠᱚ, ᱪᱤᱞᱤ ᱠᱚ, ᱩᱱᱠᱩ ᱟᱠᱚ ᱜᱮ᱾ ᱩᱱ ᱡᱚᱦᱚᱜ ᱛᱟᱠᱚ ᱟᱠᱚᱣᱟᱜ ᱨᱩᱠ ᱵᱮᱫ ᱛᱮᱠᱚ ᱪᱚᱞᱚᱛᱚᱜ ᱠᱟᱱ ᱛᱟᱦᱮᱸᱱ᱾ ᱱᱤᱛᱚᱜ ᱫᱚ ᱱᱚᱰᱮ ᱫᱚ ᱪᱮᱫ ᱠᱚ ᱢᱮᱱᱮᱜᱼᱟ? ᱢᱚᱦᱟᱵᱷᱟᱨᱚᱛ, ᱨᱟᱢᱟᱭᱚᱬ, ᱪᱮᱫ ᱠᱚᱪᱚᱝ, ᱦᱮᱸ, ᱟᱞᱮᱭᱟᱜ ᱫᱚ ᱫᱷᱚᱨᱢᱚ ᱜᱨᱚᱱᱛᱷᱚ, ᱚᱱᱟ ᱠᱚ ᱢᱮᱱᱮᱜᱼᱟ ᱱᱩᱠᱩ᱾ ᱦᱮᱸ ᱪᱮ? ᱥᱤᱨᱡᱟᱹ ᱛᱟᱠᱚ ᱫᱚ ᱵᱟᱹᱱᱩᱜ ᱠᱚᱣᱟ᱾ ᱢᱟᱱᱮ ᱱᱚᱣᱟ ᱫᱷᱚᱨᱢᱚ, ᱦᱤᱱᱫᱩ ᱫᱷᱚᱨᱢᱚ ᱡᱟᱦᱟᱸ ᱠᱚ ᱞᱟᱹᱭ ᱫᱚ, ᱱᱚᱣᱟ ᱨᱮᱱ ᱥᱨᱤᱥᱴᱤᱠᱚᱨᱛᱟ, ᱵᱮᱱᱟᱣ ᱠᱚ ᱵᱟᱹᱱᱩᱜ ᱠᱚᱣᱟ᱾ ᱦᱩᱭᱱᱟ? ᱟᱵᱚᱣᱟᱜ ᱫᱷᱚᱨᱚᱢ ᱫᱚ ᱥᱤᱨᱡᱚᱱᱤᱭᱟᱹ ᱦᱚᱛᱮᱛᱮ ᱟᱵᱚᱣᱟᱜ ᱥᱤᱨᱤᱡ ᱟᱠᱟᱱ ᱛᱟᱵᱚᱱᱟ᱾ ᱦᱩᱭᱱᱟ? ᱚᱱᱟ ᱯᱮ ᱵᱟᱰᱟᱭ ᱜᱮ ᱛᱟᱵᱚᱱᱟ, ᱞᱟᱹᱭ ᱵᱟᱝ ᱦᱩᱭᱩᱜᱼᱟ᱾ ᱦᱮᱸ, ᱛᱟᱯᱚᱨᱮ ᱱᱩᱠᱩᱣᱟᱜ ᱯᱩᱛᱷᱤ ᱛᱟᱠᱚ ᱪᱮᱫ, ᱱᱩᱠᱩ ᱦᱤᱱᱫᱩ ᱫᱷᱚᱨᱚᱢ ᱨᱮᱭᱟᱜ ᱯᱩᱛᱷᱤ ᱫᱚ ᱪᱮᱫ ᱦᱩᱭᱩᱜ ᱠᱟᱱᱟ? ᱜᱤᱛᱟ, ᱨᱟᱢᱟᱭᱚᱬ, ᱢᱚᱦᱟᱵᱷᱟᱨᱚᱛ᱾ ᱩᱱ ᱵᱮᱲᱟ ᱫᱚ ᱦᱟᱸᱜ ᱱᱩᱠᱩ ᱫᱚ ᱡᱚᱛᱚ ᱵᱚᱞᱚ ᱞᱮᱱᱟ, ᱩᱱ ᱵᱮᱲᱟ ᱫᱚ ᱚᱱᱟ ᱵᱟᱝ ᱛᱟᱦᱮᱸ ᱠᱟᱱᱟ᱾ ᱛᱟᱭᱚᱢ ᱛᱮ ᱡᱤᱥᱩ ᱡᱟᱱᱟᱢ ᱛᱟᱭᱚᱢ 400 ᱠᱷᱚᱱ 500 ᱥᱟᱞ ᱨᱮ ᱱᱩᱠᱩ ᱠᱚ ᱵᱤᱠᱟᱹᱣ ᱟᱠᱟᱱᱟ᱾ ᱟᱯᱮ ᱯᱮ ᱵᱟᱲᱟᱭᱟ ᱵᱚᱭᱦᱟ, ᱡᱟᱦᱟᱸ ᱞᱮᱠᱟ ᱱᱩᱠᱩ ᱠᱚ ᱵᱚᱞᱚ ᱦᱮᱡ ᱮᱱᱟ, ᱱᱩᱠᱩ ᱵᱟᱵᱽᱲᱮ ᱠᱚ, ᱢᱟᱱᱮ ᱟᱨᱡᱚ ᱥᱚᱢᱟᱡᱽ ᱠᱚ ᱵᱚᱞᱚ ᱦᱮᱡ ᱮᱱᱟ ᱡᱤᱥᱩ ᱡᱟᱱᱟᱢ ᱨᱮᱱᱟᱜ 1500 ᱥᱟᱞᱮ ᱢᱟᱲᱟᱝ, ᱚᱱᱮ ᱩᱱ ᱡᱚᱦᱚᱜ ᱟᱵᱚ ᱥᱟᱞᱟᱜ ᱛᱩᱯᱩᱫ ᱦᱩᱭᱱᱟ, ᱟᱨᱡᱚ ᱚᱱᱟᱨᱡᱚ ᱞᱟᱹᱲᱦᱟᱹᱭ ᱦᱩᱭᱱᱟ᱾ ᱟᱯᱮ ᱱᱟᱜᱟᱢ ᱠᱚ ᱛᱟᱵᱚᱱ ᱯᱟᱲᱦᱟᱣ ᱛᱟᱵᱚᱱ ᱯᱮ᱾ ᱚᱱᱟᱨᱡᱚ ᱫᱚ ᱟᱵᱚ ᱡᱟᱦᱟᱸ ᱟᱨᱡᱚ ᱵᱚᱱ ᱵᱟᱝ ᱠᱟᱱᱟ, ᱟᱨᱡᱚ ᱫᱚ ᱩᱱᱠᱩ ᱵᱟᱵᱽᱲᱮ ᱠᱚ, ᱟᱵᱚ ᱫᱚ ᱚᱱᱟᱨᱡᱚ᱾ ᱛᱩᱯᱩᱫ ᱦᱩᱭᱱᱟ, ᱛᱟᱯᱟᱢ ᱦᱩᱭᱱᱟ, ᱞᱟᱹᱲᱦᱟᱹᱭ ᱦᱩᱭᱱᱟ, ᱟᱵᱚᱭᱤᱡ ᱵᱤᱨ ᱚᱠᱚᱭ ᱢᱟᱥᱮ? ᱵᱟᱲᱟᱭᱟᱯᱮ ᱡᱚᱛᱚ ᱜᱮ, ᱦᱩᱫᱩᱲ ᱫᱩᱨᱜᱟᱹ᱾ ᱱᱩᱭ ᱫᱚ ᱵᱟᱨᱚ ᱵᱟᱹᱪᱠᱟᱹᱨ ᱥᱟᱨᱚ ᱢᱟᱹᱭᱟᱜ ᱛᱤ ᱛᱮᱠᱚ ᱵᱷᱚᱥᱟ ᱜᱚᱡ ᱦᱚᱪᱚ ᱠᱮᱫᱮᱭᱟ ᱟᱹᱰᱤᱡ ᱠᱟᱛᱮ᱾ ᱩᱱ ᱵᱮᱲᱟ ᱟᱵᱚᱣᱟᱜ ᱦᱩᱞᱥᱟᱹᱭ ᱦᱩᱭ ᱞᱮᱱᱟ, ᱞᱟᱹᱲᱦᱟᱹᱭ ᱦᱩᱭ ᱞᱮᱱᱟ᱾ ᱱᱤᱛ ᱦᱚᱸ ᱚᱱᱟ ᱨᱮᱭᱟᱜ ᱥᱟᱹᱠᱷᱤ ᱢᱮᱱᱟᱜ ᱜᱮᱭᱟ ᱟᱥᱟᱢ ᱨᱮᱱᱟᱜ ᱠᱟᱢᱟᱠᱠᱷᱟ ᱢᱚᱱᱫᱤᱨ᱾ ᱟᱨ ᱩᱱᱤ ᱥᱟᱨᱚ ᱢᱟᱹᱭ ᱫᱚᱭ ᱦᱩᱭᱩᱜ ᱠᱟᱱᱟ ᱩᱱᱤ ᱠᱟᱢᱟᱠᱠᱷᱟ, ᱡᱟᱦᱟᱸ ᱨᱮᱠᱚ ᱵᱚᱸᱜᱟᱭᱟ, ᱠᱟᱢᱟᱠᱠᱷᱟ ᱯᱮ ᱵᱩᱡᱷᱟᱹᱜ ᱠᱟᱱ ᱜᱮ ᱛᱟᱵᱚᱱᱟ᱾ ᱚᱱᱟ ᱱᱟᱜᱟᱢ ᱢᱮᱱᱟᱜᱼᱟ᱾ ᱱᱤᱛ ᱦᱚᱸ ᱚᱸᱰᱮ ᱠᱟᱰᱟ ᱠᱚ ᱵᱚᱸᱜᱟ ᱠᱚᱣᱟ, ᱠᱟᱰᱟ ᱢᱤᱫᱴᱟᱝ, ᱰᱟᱹᱝᱨᱤ ᱢᱤᱫᱴᱟᱝ ᱟᱨ ᱵᱚᱫᱟ ᱢᱤᱫᱴᱟᱝ ᱠᱚ ᱵᱚᱸᱜᱟᱭᱟ᱾ ᱟᱯᱮ ᱛᱚᱞᱟᱥ ᱯᱮ ᱟᱨ ᱵᱟᱲᱟᱭ ᱛᱟᱵᱚᱱ ᱯᱮ ᱱᱚᱣᱟ ᱨᱮᱭᱟᱜ ᱥᱟᱹᱨᱤ ᱠᱟᱛᱷᱟ᱾ ᱩᱱ ᱵᱮᱲᱟ ᱨᱮ ᱚᱱᱠᱟ ᱜᱷᱚᱴᱚᱱ ᱜᱷᱚᱴᱟᱣ ᱦᱮᱡ ᱟᱠᱟᱱᱟ᱾ ᱩᱱ ᱡᱚᱦᱚᱜ ᱠᱷᱚᱱᱟᱜ ᱫᱟᱸᱥᱟᱭ ᱮᱦᱚᱵ ᱪᱚᱞᱚᱛ ᱦᱮᱡ ᱟᱠᱟᱱ ᱛᱟᱵᱚᱱᱟ᱾ ᱩᱱ ᱡᱚᱦᱚᱜ ᱠᱷᱚᱱᱟᱜ ᱫᱟᱸᱥᱟᱭ ᱮᱱᱮᱡ ᱪᱚᱞᱚᱛ ᱦᱮᱡ ᱟᱠᱟᱱ ᱛᱟᱵᱚᱱᱟ᱾ ᱵᱩᱡᱷᱟᱹᱣᱮᱱ ᱛᱟᱵᱚᱱᱟᱯᱮ? ᱛᱚ ᱟᱯᱮ ᱱᱚᱰᱮ ᱠᱷᱚᱱ ᱜᱮ ᱩᱭᱦᱟᱹᱨ ᱯᱮ, ᱚᱠᱚᱭ ᱡᱩᱫᱤ ᱢᱮᱱᱟᱭ, "ᱟᱞᱮ ᱫᱚᱞᱮ ᱟᱹᱫᱤᱵᱟᱹᱥᱤ ᱠᱟᱱᱟ, ᱦᱟᱢ ᱞᱳᱜ ᱟᱹᱫᱤᱵᱟᱹᱥᱤ ᱦᱮᱸ, ᱤᱱ ᱞᱳᱜ ᱢᱟᱱᱮ ᱰᱮᱵᱷᱞᱚᱯ ᱠᱟᱥᱴ ᱦᱮᱸ, ᱩᱪᱪᱚ ᱡᱟᱹᱛᱤ ᱦᱮᱸ", ᱟᱢ ᱡᱟᱦᱟᱸᱭ ᱢᱟᱨᱟᱝ ᱮᱢ ᱵᱷᱟᱹᱵᱤᱭᱮ ᱠᱟᱱᱟ, ᱩᱱᱤ ᱢᱟᱨᱟᱝ ᱮᱢ ᱵᱷᱟᱹᱵᱤᱭᱮ ᱠᱟᱱᱟ ᱢᱮᱱᱛᱮ ᱟᱢ ᱫᱚ ᱛᱮᱦᱮᱧ ᱦᱩᱰᱤᱧ ᱮ ᱵᱷᱟᱹᱵᱤᱭᱮᱫ ᱢᱮᱭᱟ᱾ ᱟᱨᱮ ᱟᱢ ᱢᱟᱨᱟᱝ ᱵᱷᱟᱹᱵᱤ ᱢᱮᱥᱮ, ᱟᱢ ᱫᱚᱢ ᱦᱩᱰᱤᱧ ᱜᱮᱭᱟ᱾ ᱵᱟᱥ, ᱟᱢ ᱢᱟᱨᱟᱝ ᱵᱷᱟᱹᱵᱤ ᱢᱮ᱾ ᱡᱟᱦᱟᱸ ᱛᱤᱱ ᱵᱷᱳᱨ ᱟᱢᱛᱮ ᱟᱢ ᱵᱟᱢ ᱩᱨᱩᱢᱚᱜᱼᱟ, ᱡᱟᱦᱟᱸ ᱛᱤᱱ ᱵᱷᱳᱨ ᱟᱢᱛᱮ ᱢᱟᱨᱟᱝ ᱵᱟᱢ ᱵᱷᱟᱹᱵᱤᱜᱼᱟ, ᱩᱱ ᱵᱷᱳᱨ ᱟᱢ ᱫᱚ ᱦᱩᱰᱤᱧ ᱜᱮᱠᱚ ᱵᱷᱟᱹᱵᱤ ᱢᱮᱭᱟ᱾ ᱱᱚᱣᱟ ᱫᱚ ᱴᱷᱟᱹᱣᱠᱟᱹ ᱠᱟᱛᱷᱟ ᱠᱟᱱᱟ᱾ ᱟᱢ ᱛᱮᱦᱮᱧ ᱩᱱᱤ ᱩᱪᱪᱚ ᱡᱟᱹᱛᱤᱢ ᱵᱷᱟᱹᱵᱤᱭᱮ ᱠᱟᱱᱟ ᱢᱮᱱᱛᱮ ᱛᱮᱦᱮᱧ ᱟᱢ ᱱᱤᱪᱪᱚ ᱡᱟᱹᱛᱤ ᱠᱚ ᱵᱷᱟᱹᱵᱤᱭᱮᱫ ᱢᱮᱭᱟ᱾ ᱛᱮᱦᱮᱧ ᱩᱱᱤ ᱟᱢ ᱢᱟᱨᱟᱝ ᱡᱟᱹᱛᱤᱢ ᱵᱷᱟᱹᱵᱤᱭᱮ ᱠᱟᱱᱟ ᱢᱮᱱᱛᱮ ᱟᱢ ᱫᱚ ᱦᱩᱰᱤᱧ ᱡᱟᱹᱛᱤ ᱠᱚ ᱵᱷᱟᱹᱵᱤᱭᱮᱫ ᱢᱮᱭᱟ᱾ ᱟᱨᱮ ᱟᱢᱟᱜ ᱫᱚ ᱯᱩᱭᱞᱩ ᱢᱟᱲᱟᱝ ᱠᱷᱚᱱᱟᱜ ᱟᱢᱟᱜ ᱫᱷᱚᱨᱚᱢ ᱢᱮᱱᱟᱜ ᱟᱠᱟᱫ, ᱟᱢᱟᱜ ᱡᱟᱹᱛᱤ ᱢᱮᱱᱟᱜ ᱟᱠᱟᱫ, ᱵᱚᱥᱠᱚᱫ ᱠᱟᱛᱮ ᱢᱮᱱᱟᱜ ᱟᱠᱟᱫ, ᱟᱠᱚ ᱜᱮ ᱱᱚᱣᱟ ᱟᱵᱚᱨᱮᱱ ᱢᱟ ᱵᱟᱝᱟ, ᱟᱠᱚᱨᱮᱱ ᱜᱮ ᱱᱟᱜᱟᱢᱤᱭᱟᱹ ᱠᱚ ᱱᱟᱜᱟᱢ ᱠᱚ ᱚᱞ ᱦᱚᱴᱚ ᱟᱠᱟᱫ ᱛᱟᱵᱚᱱᱟ᱾ ᱦᱟᱹᱱᱤ ᱱᱟᱹᱭᱟᱜ ᱞᱟᱹᱭᱛᱮ ᱟᱞᱚ ᱵᱷᱤᱞᱠᱤ ᱵᱷᱟᱠᱟᱨᱚᱜᱼᱟ᱾ ᱱᱤᱛᱚᱜ ᱥᱚ-ᱜᱷᱳᱥᱤᱛᱚ ᱜᱩᱨᱩ ᱠᱚ ᱚᱰᱚᱠᱚᱜ ᱠᱟᱱᱟ᱾ ᱱᱤᱛᱚᱜ ᱟᱵᱚ ᱠᱚ ᱵᱷᱤᱞᱠᱤ ᱵᱷᱟᱠᱟᱨ ᱞᱟᱹᱜᱤᱫ ᱱᱤᱛᱚᱜ ᱱᱟᱱᱟ ᱦᱩᱱᱟᱹᱨ ᱫᱷᱚᱨᱚᱢ ᱠᱚ ᱚᱰᱚᱠᱮᱜᱼᱟ, ᱟᱵᱚ ᱠᱚ ᱦᱤᱨᱤᱡ ᱯᱟᱹᱥᱤᱨᱮᱫ ᱵᱚᱱᱟ᱾ ᱟᱵᱚ ᱠᱚ ᱦᱤᱨᱤᱡ ᱯᱟᱹᱥᱤᱨᱮᱫ ᱵᱚᱱᱟ᱾ ᱡᱟᱦᱟᱸ ᱨᱮᱢ ᱡᱚᱦᱟᱨᱟ, ᱚᱱᱟᱜᱮ ᱡᱟᱦᱮᱨ᱾ ᱟᱨ ᱥᱟᱨᱛᱮ ᱥᱟᱹᱜᱩᱱ ᱞᱮᱱᱟ ᱢᱮᱱᱛᱮ ᱥᱟᱨᱱᱟ ᱫᱷᱚᱨᱚᱢ᱾ ᱛᱮᱦᱮᱧ ᱟᱵᱚᱣᱟᱜ ᱵᱚᱸᱜᱟ ᱵᱩᱨᱩ ᱥᱟᱯᱟᱵ ᱥᱟᱨ, ᱵᱚᱸᱜᱟ ᱵᱩᱨᱩ ᱥᱟᱯᱟᱵ ᱟᱵᱚᱣᱟᱜ ᱥᱟᱨ, ᱟᱜ ᱥᱟᱨ᱾ ᱢᱮᱱᱠᱷᱟᱱ ᱚᱱᱟ ᱟᱵᱚ ᱵᱚᱱ ᱦᱤᱲᱤᱧᱮᱜᱼᱟ᱾ ᱛᱚ ᱱᱟᱜᱟᱢ ᱩᱭᱦᱟᱹᱨ ᱛᱟᱵᱚᱱ ᱢᱟ ᱵᱚᱭᱦᱟ, ᱱᱟᱜᱟᱢ ᱯᱟᱱᱛᱮ ᱢᱟ, ᱵᱚᱦᱚᱜ ᱨᱮ ᱟᱹᱠᱤᱞ ᱥᱟᱢᱵᱟᱣ ᱢᱟ, ᱦᱟᱹᱱᱤ ᱱᱟᱹᱭᱟᱜ ᱢᱮᱱᱛᱮ ᱟᱞᱚᱯᱮ ᱵᱷᱤᱲᱠᱟᱹᱣᱜᱼᱟ᱾ ᱟᱵᱚᱣᱟᱜ ᱫᱷᱚᱨᱚᱢ ᱞᱟᱹᱜᱤᱫ ᱫᱚ ᱚᱠᱚᱭ ᱯᱷᱟᱭᱴᱟᱨ ᱵᱟᱠᱚ ᱞᱟᱹᱠᱛᱤᱜᱼᱟ, ᱚᱠᱚᱭ ᱦᱩᱞᱜᱟᱹᱨᱤᱭᱟᱹ ᱵᱟᱠᱚ ᱞᱟᱹᱠᱛᱤᱜᱼᱟ᱾ ᱵᱟᱥ, ᱟᱢ ᱫᱚ ᱥᱮᱵᱟᱭ ᱢᱮ, ᱢᱟᱱᱟᱣ ᱢᱮ, ᱵᱟᱛᱟᱣ ᱢᱮ᱾ ᱤᱱᱟᱹᱜ ᱜᱮ ᱱᱟᱜ ᱠᱟᱛᱷᱟ ᱫᱚ᱾ ᱟᱨ ᱤᱧ ᱫᱚ ᱢᱩᱪᱟᱹᱫ ᱨᱮ ᱱᱚᱣᱟ ᱜᱮ ᱢᱮᱱ ᱥᱟᱱᱟᱧ ᱠᱟᱱᱟ, ᱟᱢ ᱦᱚᱸᱢ ᱦᱟᱛᱟᱝᱟᱱᱟ, ᱟᱢᱟᱜ ᱦᱚᱸ ᱩᱭᱦᱟᱹᱨ ᱫᱟᱲᱮ ᱢᱮᱱᱟᱜᱼᱟ, ᱟᱢ ᱥᱟᱱᱟᱢ ᱞᱮᱠᱟᱱᱟᱜ ᱡᱤᱱᱤᱥᱮᱢ ᱯᱟᱲᱦᱟᱣ ᱫᱟᱲᱮᱭᱟᱜᱼᱟ, ᱱᱟᱜᱟᱢᱮᱢ ᱯᱟᱲᱦᱟᱣ ᱫᱟᱲᱮᱭᱟᱜᱼᱟ, ᱯᱚᱛᱚᱵ ᱯᱩᱛᱷᱤ ᱠᱚᱢ ᱯᱟᱲᱦᱟᱣ ᱫᱟᱲᱮᱭᱟᱜᱼᱟ, ᱯᱟᱱᱛᱮ ᱧᱟᱢ ᱢᱮ ᱟᱨ ᱵᱤᱪᱟᱹᱨ ᱫᱟᱲᱮᱭᱟᱜᱼᱟ, ᱵᱤᱪᱟᱹᱨ ᱟᱹᱪᱩᱨ ᱢᱮ᱾ ᱦᱟᱹᱱᱤ ᱱᱟᱹᱭᱟᱜ ᱞᱟᱹᱭ ᱠᱟᱛᱮ ᱢᱮᱱ ᱠᱟᱛᱮ ᱟᱞᱚᱢ ᱪᱷᱤᱱᱜᱟᱹᱣᱜᱼᱟ᱾ ᱞᱟᱥᱟᱬᱦᱮᱫ ᱥᱟᱨᱱᱟ ᱫᱷᱚᱨᱚᱢ᱾ ᱡᱚᱦᱟᱨ᱾ ᱛᱚ ᱧᱮᱞ ᱠᱮᱫ ᱜᱮᱭᱟ ᱵᱚᱱ ᱵᱷᱤᱰᱤᱭᱳ ᱠᱚ᱾ ᱛᱟᱦᱚᱞᱮ ᱟᱵᱚ ᱱᱤᱛᱚᱜ ᱱᱤᱡᱮ ᱱᱤᱡᱮ ᱛᱮᱵᱚᱱ ᱩᱨᱩᱢᱚᱜ ᱢᱟ, ᱟᱵᱚ ᱚᱠᱚᱭ ᱠᱟᱱᱟ ᱵᱚᱱ᱾ ᱟᱵᱚ ᱥᱟᱱᱛᱟᱲ ᱢᱟᱹᱱᱢᱤ ᱠᱷᱮᱨᱣᱟᱞ ᱵᱚᱝᱥᱚ ᱠᱟᱱᱟ ᱵᱚᱱ, ᱯᱳᱭᱞᱳ ᱡᱟᱦᱟᱸᱭ ᱠᱚ ᱫᱤᱥᱚᱢ ᱛᱮᱵᱚᱱ, ᱫᱷᱟᱹᱨᱛᱤ ᱛᱮᱵᱚᱱ ᱦᱮᱡ ᱞᱮᱱᱟ᱾ ᱛᱟᱦᱚᱞᱮ ᱟᱵᱚ ᱡᱷᱚᱛᱚ ᱫᱷᱚᱨᱚᱢ ᱠᱷᱚᱱᱟᱜ ᱯᱳᱭᱞᱳ, ᱢᱟᱱᱮ ᱯᱳᱭᱞᱳ ᱡᱟᱦᱟᱸ ᱫᱷᱚᱨᱚᱢ ᱵᱮᱱᱟᱣ ᱞᱮᱱᱟ, ᱚᱱᱟ ᱫᱷᱚᱨᱚᱢ ᱨᱮᱱ ᱟᱵᱚ ᱥᱟᱱᱛᱟᱲ ᱦᱚᱯᱚᱱ ᱠᱟᱱᱟ ᱵᱚᱱ᱾ ᱠᱤᱱᱛᱩ ᱟᱵᱚ ᱪᱮᱫᱟᱜ ᱟᱵᱚ ᱦᱚᱲᱟᱜ ᱡᱟᱸᱜᱟ ᱞᱟᱛᱟᱨ ᱨᱮ ᱢᱮᱱᱟᱜ ᱵᱚᱱᱟ? ᱥᱮᱛᱟᱜ ᱠᱷᱚᱱᱟᱜ ᱟᱹᱭᱩᱵ ᱫᱷᱟᱹᱵᱤᱡ ᱦᱚᱲ, ᱫᱤᱠᱩ ᱴᱷᱮᱱ ᱥᱮ ᱪᱷᱟᱹᱛᱤᱠ ᱴᱷᱮᱱ ᱥᱮ ᱮᱴᱟᱜ ᱦᱚᱲ ᱴᱷᱮᱱ ᱵᱟᱝ ᱪᱟᱞᱟᱣ ᱞᱮᱠᱷᱟᱱ ᱫᱚ ᱟᱵᱚᱣᱟᱜ ᱥᱚᱝᱥᱟᱨ ᱵᱟᱝ ᱪᱟᱞᱟᱜ ᱛᱟᱵᱚᱱᱟ ᱥᱮ ᱞᱟᱡ ᱵᱟᱝ ᱪᱟᱞᱟᱜ ᱠᱟᱱ ᱛᱟᱵᱚᱱᱟ, ᱚᱱᱠᱟ ᱞᱮᱠᱟᱱ ᱚᱵᱚᱥᱛᱷᱟ ᱨᱮᱵᱚᱱ ᱦᱮᱡ ᱟᱠᱟᱱᱟ᱾ ᱴᱷᱤᱠ, ᱡᱟᱢᱟ ᱛᱷᱮᱠᱮ, ᱜᱷᱩᱲᱤ ᱛᱷᱮᱠᱮ, ᱡᱩᱛᱟᱹ ᱛᱷᱮᱠᱮ, ᱡᱟᱦᱟᱱᱟᱜ ᱡᱤᱱᱤᱥ ᱜᱮᱵᱚᱱ ᱦᱟᱛᱟᱣ ᱮᱫᱟ, ᱡᱩᱛᱟᱹ, ᱪᱷᱟᱛᱟ, ᱡᱟᱢᱟ ᱯᱮᱱᱴ, ᱪᱟᱣᱞᱮ, ᱩᱛᱩ ᱫᱟᱠᱟ, ᱡᱟᱦᱟᱸ ᱩᱛᱩ ᱢᱟᱱᱮ ᱥᱟᱠ ᱥᱚᱵᱽᱡᱤ ᱠᱚ, ᱡᱚᱛᱚ ᱡᱤᱱᱤᱥ ᱞᱟᱹᱜᱤᱫ ᱜᱮ ᱧᱮᱞ ᱢᱮ ᱵᱟᱭᱨᱮ ᱪᱟᱞᱟᱜ ᱞᱟᱜᱟᱣ ᱟᱵᱚᱱ ᱠᱟᱱᱟ ᱪᱷᱟᱹᱛᱤᱠ ᱠᱚᱴᱷᱮᱱ᱾ ᱠᱤᱱᱛᱩ ᱟᱵᱚ ᱥᱚᱵ ᱥᱚᱢᱚᱭ ᱱᱤᱭᱟᱹ ᱩᱭᱦᱟᱹᱨ ᱫᱚᱨᱠᱟᱨ ᱛᱟᱵᱚᱱ, ᱟᱵᱚ ᱫᱷᱟᱹᱨᱛᱤ ᱨᱮᱱ ᱟᱵᱚ ᱯᱳᱭᱞᱳ ᱢᱟᱹᱱᱢᱤ ᱠᱟᱱᱟ ᱵᱚᱱ᱾ ᱯᱳᱭᱞᱳ ᱢᱟᱹᱱᱢᱤ ᱢᱟᱱᱮ ᱟᱵᱚ ᱫᱚ ᱨᱟᱡᱽ ᱞᱮᱠᱟ, ᱱᱤᱛᱚᱜ ᱫᱚ ᱨᱟᱡᱽ ᱞᱮᱠᱟ ᱛᱟᱦᱮᱱ ᱞᱟᱹᱠᱛᱤ ᱛᱟᱵᱚᱱ᱾ ᱠᱤᱱᱛᱩ ᱟᱵᱚ ᱪᱮᱫᱟᱜ ᱡᱟᱸᱜᱟ ᱞᱟᱛᱟᱨ ᱨᱮ ᱢᱮᱱᱟᱜ ᱵᱚᱱᱟ? ᱱᱤᱛᱚᱜ ᱟᱵᱚ ᱥᱟᱱᱟᱢ ᱢᱟᱹᱱᱢᱤ ᱵᱚᱱ ᱵᱩᱡᱽ ᱫᱟᱲᱮᱭᱟᱜ ᱠᱟᱱᱟ ᱡᱮ ᱟᱵᱚ ᱚᱠᱟ ᱡᱟᱭᱜᱟ ᱨᱮ ᱛᱟᱦᱮᱸ ᱞᱟᱹᱠᱛᱤ ᱛᱟᱵᱚᱱ᱾ ᱱᱤᱛᱚᱜ ᱥᱟᱱᱟᱢ ᱦᱚᱲ ᱵᱚᱱ ᱵᱩᱡᱽ ᱫᱟᱲᱮᱭᱟᱜ ᱠᱟᱱᱟ, ᱠᱤᱱᱛᱩ ᱟᱵᱚᱣᱟᱜ ᱵᱷᱩᱞ ᱵᱚᱱ ᱥᱩᱫᱷᱨᱟᱹᱣᱟ ᱟᱨ ᱵᱚᱱ ᱞᱟᱦᱟ ᱥᱮᱫ ᱵᱚᱱ ᱞᱟᱦᱟᱜᱼᱟ, ᱚᱱᱠᱟ ᱞᱮᱠᱟ ᱵᱮᱱᱟᱜ ᱞᱟᱜᱟᱣ ᱵᱚᱱᱟ᱾ ᱟᱵᱚ ᱱᱤᱡᱮᱨᱟᱜ ᱵᱷᱩᱞ ᱵᱚᱱ ᱧᱮᱞ ᱛᱟᱵᱚᱱᱟ, ᱚᱠᱟ ᱠᱚ ᱟᱵᱚᱣᱟᱜ ᱵᱷᱩᱞ ᱛᱟᱵᱚᱱ᱾ ᱡᱟᱦᱟᱸ ᱱᱤᱛᱚᱜ ᱫᱤᱠᱩ ᱪᱷᱟᱹᱛᱤᱠ ᱠᱚ ᱦᱤᱱᱫᱩ ᱨᱟᱥᱴᱨᱚ ᱠᱚ ᱵᱮᱱᱟᱣ ᱞᱟᱹᱜᱤᱫ ᱩᱱᱠᱩ ᱠᱚ ᱢᱮᱱ ᱦᱚᱪᱚᱭᱮᱫᱟ, ᱩᱱᱠᱩᱣᱟᱜ ᱢᱟᱱᱮ ᱩᱱᱠᱩᱣᱟᱜ ᱡᱷᱚᱛᱚ ᱠᱤᱪᱷᱩ ᱩᱱᱠᱩᱣᱟᱜ ᱥᱤᱥᱴᱮᱢ ᱛᱮᱜᱮ ᱪᱟᱞᱟᱜ ᱠᱟᱱᱟ, ᱡᱷᱚᱛᱚ ᱠᱤᱪᱷᱩ ᱯᱨᱚᱛᱛᱮᱠᱴᱤ ᱡᱤᱱᱤᱥ ᱜᱮ᱾ ᱠᱤᱱᱛᱩ ᱩᱱᱠᱩ ᱡᱟᱦᱟᱸᱭ ᱵᱚᱸᱜᱟ ᱵᱩᱨᱩ ᱠᱚ ᱠᱚᱨᱟᱣᱟ, ᱩᱱᱠᱩ ᱛᱚ ᱟᱠᱚᱣᱟᱜ ᱟᱲᱟᱝ ᱛᱮᱫᱚ ᱵᱟᱝ ᱠᱚ ᱵᱚᱸᱜᱟ ᱵᱩᱨᱩᱭᱟ, ᱟᱠᱚᱣᱟᱜ ᱨᱚᱲ ᱛᱮᱫᱚ ᱵᱟᱝ ᱠᱚ ᱵᱚᱸᱜᱟ ᱵᱩᱨᱩᱭᱟ, ᱥᱚᱝᱥᱠᱨᱤᱛ ᱵᱷᱟᱥᱟ ᱛᱮᱠᱚ ᱵᱚᱸᱜᱟ ᱵᱩᱨᱩᱭᱟ᱾ ᱟᱨᱚ ᱠᱤᱪᱷᱩ ᱠᱤᱪᱷᱩ ᱚᱱᱠᱟ ᱫᱤᱠᱩ ᱪᱷᱟᱹᱛᱤᱠ ᱠᱚ ᱢᱮᱱᱟᱜ ᱠᱚᱣᱟ, ᱩᱱᱠᱩ ᱫᱚ ᱮᱴᱟᱜ ᱦᱚᱲ ᱠᱚ ᱦᱚᱦᱚ ᱤᱫᱤ ᱠᱚᱣᱟ, ᱛᱟᱨᱯᱚᱨ ᱠᱚ ᱵᱚᱸᱜᱟ ᱵᱩᱨᱩᱭᱟ᱾ ᱠᱤᱱᱛᱩ ᱟᱵᱚ ᱫᱚ ᱟᱵᱚ ᱱᱤᱡᱮ ᱱᱤᱡᱮᱨ ᱟᱵᱚ ᱚᱱᱠᱟ ᱞᱮᱠᱟᱱᱟᱜ ᱟᱲᱟᱝ ᱛᱟᱵᱚᱱ ᱟᱵᱚᱣᱟᱜ ᱫᱚ, ᱡᱮ ᱵᱚᱸᱜᱟ ᱟᱲᱟᱝ, ᱟᱵᱚᱣᱟᱜ ᱟᱲᱟᱝ ᱛᱮ ᱵᱚᱸᱜᱟ ᱵᱩᱨᱩ ᱠᱚ ᱟᱸᱡᱚᱢ ᱛᱟᱵᱚᱱᱟ᱾ ᱠᱤᱱᱛᱩ ᱟᱵᱚ ᱛᱚᱵᱩ ᱨᱮᱦᱚᱸ ᱪᱮᱫᱟᱜ ᱫᱩᱨᱵᱚᱞ ᱨᱮ ᱢᱮᱱᱟᱜ ᱵᱚᱱᱟ, ᱱᱤᱡᱮ ᱟᱵᱚ ᱚᱱᱟ ᱵᱩᱡᱽ ᱫᱚᱨᱠᱟᱨ ᱛᱟᱵᱚᱱ᱾ ᱛᱚ ᱚᱱᱟᱜᱤᱧ ᱢᱮᱱᱟ, ᱥᱟᱱᱟᱢ ᱦᱚᱲ ᱪᱮᱸᱜᱷᱟᱜ ᱛᱟᱵᱚᱱ ᱯᱮ, ᱵᱩᱡᱽ ᱛᱟᱵᱚᱱ ᱯᱮ, ᱟᱵᱚ ᱫᱚ ᱫᱤᱥᱚᱢ ᱨᱮᱱ ᱨᱟᱡᱽ ᱠᱟᱱᱟ ᱵᱚᱱ, ᱨᱟᱡᱽ ᱞᱮᱠᱟ ᱵᱚᱱ ᱛᱟᱦᱮᱱᱟ᱾ ᱫᱩᱨᱵᱚᱞ ᱵᱚᱱ ᱛᱟᱦᱮᱸ ᱞᱮᱱᱠᱷᱟᱱ ᱫᱚ ᱦᱚᱲ ᱟᱨᱚ ᱞᱮᱵᱮᱫ ᱨᱮᱱᱟᱜ ᱠᱚ ᱪᱮᱥᱴᱟ ᱵᱚᱱᱟ, ᱞᱮᱵᱮᱫ ᱞᱚᱴᱚᱢ ᱨᱮᱱᱟᱜ ᱠᱚ ᱪᱮᱥᱴᱟ ᱵᱚᱱᱟ᱾ ᱥᱚᱵ ᱥᱚᱢᱚᱭ ᱵᱚᱦᱚᱜ ᱨᱟᱠᱟᱵ ᱠᱟᱛᱮ ᱵᱚᱱ ᱵᱟᱧᱪᱟᱣ ᱨᱮᱱᱟᱜ ᱵᱚᱱ ᱪᱮᱥᱴᱟᱭᱟ, ᱡᱮᱦᱮᱛᱩ ᱟᱵᱚᱣᱟᱜ ᱫᱤᱥᱚᱢ ᱠᱟᱱᱟ, ᱟᱵᱚᱣᱟᱜ ᱨᱟᱡᱽ ᱪᱟᱞᱟᱣ ᱞᱟᱹᱠᱛᱤ᱾ ᱛᱚ ᱚᱱᱟᱜᱤᱧ ᱢᱮᱱᱟ, ᱮᱴᱟᱜ ᱦᱚᱲᱟᱜ ᱠᱟᱴᱟ ᱞᱟᱛᱟᱨ ᱨᱮ ᱵᱟᱝ ᱛᱟᱦᱮᱸ ᱠᱟᱛᱮ ᱟᱵᱚ ᱱᱤᱡᱮ ᱵᱚᱱ ᱩᱨᱩᱢᱚᱜᱼᱟ ᱞᱟᱦᱟ᱾ ᱟᱨ ᱱᱤᱡᱮᱨᱟᱜ ᱩᱨᱩᱢ, ᱱᱤᱡᱮ ᱩᱨᱩᱢ ᱠᱟᱛᱮᱫ ᱟᱵᱚ ᱫᱤᱥᱚᱢ ᱟᱵᱚ ᱵᱚᱱ ᱦᱟᱛᱟᱣ ᱛᱟᱵᱚᱱᱟ᱾ ᱛᱚ ᱚᱱᱟᱜᱤᱧ ᱢᱮᱱᱟ, ᱥᱟᱱᱛᱟᱲ ᱠᱟᱱᱟ ᱵᱚᱱ, ᱚᱱᱠᱟ ᱞᱮᱠᱟᱱᱟᱜ ᱥᱤᱥᱴᱮᱢ ᱠᱚ ᱢᱮᱱᱟᱜ ᱛᱟᱵᱚᱱᱟ, ᱟᱵᱚᱣᱟᱜ ᱫᱚ ᱵᱚᱦᱩ ᱨᱚᱠᱚᱢ ᱥᱤᱥᱴᱮᱢ ᱢᱮᱱᱟᱜ ᱛᱟᱵᱚᱱᱟ, ᱠᱤᱱᱛᱩ ᱚᱱᱟ ᱠᱚ ᱱᱤᱭᱚᱢ ᱱᱤᱛᱤ ᱠᱚ ᱟᱵᱚ ᱴᱷᱤᱠ ᱴᱷᱟᱠ ᱢᱮᱱᱴᱮᱱ ᱨᱮᱱᱟᱜ ᱪᱮᱥᱴᱟᱭ ᱛᱟᱵᱚᱱ ᱯᱮ᱾ ᱛᱟᱨᱯᱚᱨ ᱛᱚ ᱯᱟᱨᱜᱟᱱᱟ ᱠᱚ ᱟᱵᱚᱨᱮᱱ ᱢᱮᱱᱟᱜ ᱠᱚ ᱛᱟᱵᱚᱱᱟ, ᱩᱱᱠᱩ ᱦᱚᱸ ᱚᱱᱠᱟ ᱞᱮᱠᱟ ᱵᱚᱱ ᱡᱩᱢᱤᱫᱚᱜ ᱵᱚᱱ ᱥᱟᱱᱟᱢ ᱯᱟᱨᱜᱟᱱᱟ ᱠᱚ᱾ ᱟᱵᱚ ᱠᱷᱟᱹᱯᱟᱹᱨᱤ ᱛᱟᱯᱟᱢ ᱠᱟᱛᱮ ᱞᱟᱵᱷ ᱫᱚ ᱵᱟᱹᱱᱩᱜ ᱛᱟᱵᱚᱱᱟ᱾ ᱛᱚ ᱟᱵᱚ ᱵᱚᱱ ᱠᱷᱟᱹᱯᱟᱹᱨᱤ ᱛᱟᱯᱟᱢᱟ, ᱚᱱᱟ ᱛᱟᱞᱟᱨᱮ ᱮᱴᱟᱜ ᱡᱟᱹᱛᱤ ᱨᱮᱱ ᱦᱚᱲ ᱠᱚ ᱯᱷᱟᱭᱫᱟ ᱠᱚ ᱞᱩᱴ ᱨᱮᱱᱟᱜ ᱠᱚ ᱪᱮᱥᱴᱟᱭᱟ᱾ ᱠᱤᱱᱛᱩ ᱟᱵᱚ ᱡᱩᱫᱤ ᱠᱷᱟᱹᱯᱟᱹᱨᱤ ᱛᱟᱯᱟᱢ ᱵᱟᱫ ᱠᱟᱛᱮ ᱟᱵᱚ ᱡᱩᱫᱤ ᱡᱩᱢᱤᱫ ᱨᱮᱱᱟᱜ ᱵᱚᱱ ᱪᱮᱥᱴᱟᱭᱟ, ᱥᱤᱫᱽᱫᱷᱟᱱᱛᱚ ᱥᱚᱢᱟᱫᱷᱟᱱ ᱨᱮᱱᱟᱜ ᱵᱚᱱ ᱪᱮᱥᱴᱟᱭᱟ, ᱡᱷᱟᱢᱮᱞᱟ ᱫᱚ ᱡᱚᱛᱚ ᱦᱚᱲ ᱠᱚ ᱥᱨᱤᱥᱴᱤ ᱫᱟᱲᱮᱭᱟᱜᱼᱟ, ᱠᱤᱱᱛᱩ ᱥᱚᱢᱟᱫᱷᱟᱱ ᱨᱮᱱ ᱦᱚᱲ ᱦᱚᱸᱛᱚ ᱫᱚᱨᱠᱟᱨ᱾ ᱥᱚᱢᱟᱫᱷᱟᱱ ᱚᱠᱚᱭ ᱥᱚᱢᱟᱫᱷᱟᱱ ᱫᱟᱲᱮᱭᱟᱜᱼᱟ? ᱚᱱᱠᱟᱱ ᱠᱚ ᱦᱚᱲ ᱞᱟᱹᱠᱛᱤ, ᱛᱚᱵᱮ ᱥᱮ ᱥᱚᱢᱟᱫᱷᱟᱱ ᱫᱚ ᱜᱟᱱᱚᱜᱼᱟ᱾ ᱠᱷᱟᱹᱯᱟᱹᱨᱤ ᱛᱟᱯᱟᱢ ᱠᱟᱛᱮ ᱞᱟᱵᱷ ᱫᱚ ᱵᱟᱹᱱᱩᱜ ᱛᱟᱵᱚᱱᱟ ᱛᱚ, ᱥᱚᱢᱟᱫᱷᱟᱱ ᱨᱮᱱᱟᱜ ᱵᱚᱱ ᱪᱮᱥᱴᱟᱭᱟ᱾ ᱛᱚ ᱚᱱᱟᱜᱤᱧ ᱢᱮᱱᱟ, ᱠᱷᱟᱹᱯᱟᱹᱨᱤ ᱛᱟᱯᱟᱢ ᱠᱟᱛᱮ ᱞᱟᱵᱷ ᱫᱚ ᱵᱟᱹᱱᱩᱜ ᱛᱟᱵᱚᱱᱟ᱾ ᱫᱷᱚᱨᱚᱢ ᱠᱷᱟᱹᱛᱤᱨ ᱫᱚ ᱵᱟᱝᱵᱚᱱ ᱠᱷᱟᱹᱯᱟᱹᱨᱤ ᱛᱟᱯᱟᱢᱚᱜ ᱢᱟ᱾ ᱱᱤᱛᱚᱜ ᱫᱚ ᱡᱟᱦᱟᱸᱭ ᱟᱵᱚ ᱚᱠᱚᱭ ᱫᱷᱚᱨᱚᱢᱮ ᱯᱟᱸᱡᱟᱭᱮᱫ ᱛᱟᱵᱚᱱᱟ, ᱱᱚᱣᱟ ᱞᱟᱦᱟ ᱟᱵᱚ ᱵᱩᱡᱽ ᱞᱟᱜᱟᱣ ᱵᱚᱱᱟ, ᱚᱠᱚᱭ ᱫᱷᱚᱨᱚᱢᱮ ᱯᱟᱸᱡᱟᱭᱮᱫᱟ᱾ ᱩᱱᱤ ᱡᱟᱦᱟᱸᱭ ᱫᱷᱚᱨᱚᱢ ᱟᱵᱚᱣᱟᱜ ᱯᱟᱸᱡᱟᱭᱮᱫ ᱛᱟᱵᱚᱱᱟ, ᱩᱱᱤᱭᱟᱜ ᱱᱤᱡᱮᱨᱟᱜ ᱧᱮᱞ ᱛᱟᱭ ᱢᱮᱥᱮ, ᱥᱮ ᱵᱚᱸᱜᱟ ᱵᱩᱨᱩ ᱥᱮ ᱡᱟᱦᱟᱱᱟᱜ ᱥᱤᱥᱴᱮᱢ ᱜᱮ ᱟᱭᱟᱜ ᱱᱤᱡᱮᱨᱟᱜ ᱠᱟᱱᱟ᱾ ᱡᱟᱦᱟᱸᱭ ᱵᱚᱸᱜᱟ ᱵᱩᱨᱩ ᱧᱩᱢ ᱠᱚᱣᱟ, ᱥᱚᱝᱥᱠᱨᱤᱛ ᱛᱮᱠᱚ ᱧᱩᱢ ᱠᱚᱣᱟ, ᱟᱠᱚ ᱵᱷᱟᱥᱟ ᱛᱮᱠᱚ ᱧᱩᱢ ᱠᱚᱣᱟ, ᱵᱟᱝᱜᱟᱞᱤ ᱦᱤᱱᱫᱤ ᱵᱷᱟᱥᱟ ᱛᱮᱠᱚ ᱧᱩᱢ ᱠᱚᱣᱟ᱾ ᱛᱚ ᱚᱱᱟ ᱵᱩᱡᱽ ᱦᱩᱭᱩᱜ ᱛᱟᱵᱚᱱᱟ, ᱟᱵᱚ ᱠᱷᱟᱹᱯᱟᱹᱨᱤ ᱛᱟᱯᱟᱢ ᱠᱟᱛᱮ ᱪᱮᱫ ᱞᱟᱵᱷ ᱛᱟᱵᱚᱱᱟ ᱟᱵᱚ ᱫᱚ? ᱛᱚ ᱚᱱᱟᱜᱤᱧ ᱢᱮᱱᱟ, ᱱᱤᱡᱮ ᱱᱤᱡᱮ ᱩᱨᱩᱢᱚᱜ ᱛᱟᱵᱚᱱ ᱯᱮ, ᱟᱵᱚ ᱚᱠᱚᱭ ᱠᱟᱱᱟ ᱵᱚᱱ᱾ ᱥᱟᱱᱟᱢ ᱡᱟᱹᱛᱤ ᱠᱷᱚᱱ ᱢᱟᱲᱟᱝ ᱨᱮᱱ, ᱯᱳᱭᱞᱳ ᱨᱮᱱ ᱡᱟᱹᱛᱤ ᱠᱟᱱᱟ ᱵᱚᱱ ᱟᱵᱚ ᱫᱚ, ᱥᱟᱱᱛᱟᱲ ᱡᱟᱹᱛᱤ᱾ ᱛᱚ ᱚᱱᱠᱟ ᱞᱮᱠᱟ ᱩᱨᱩᱢᱚᱜ ᱛᱟᱵᱚᱱ ᱯᱮ ᱟᱨ ᱡᱩᱢᱤᱫᱚᱜ ᱛᱟᱵᱚᱱ ᱯᱮ ᱥᱟᱱᱟᱢ ᱦᱚᱲ ᱠᱚ᱾ ᱦᱤᱝᱥᱟᱹ ᱦᱤᱝᱥᱤ ᱠᱷᱟᱹᱯᱟᱹᱨᱤ ᱛᱟᱯᱟᱢ ᱠᱟᱛᱮ ᱫᱚ ᱟᱞᱚᱵᱚᱱ ᱛᱟᱦᱮᱱ ᱢᱟ᱾ ᱯᱳᱭᱞᱳ ᱛᱮ ᱟᱵᱚᱨᱮᱱ ᱵᱚᱸᱜᱟ ᱵᱩᱨᱩ ᱵᱚᱱ ᱫᱤᱥᱟᱹ ᱠᱚᱢᱟ᱾ ᱟᱵᱚᱨᱮᱱ ᱥᱟᱹᱨᱤ ᱥᱚᱴᱷᱤᱠ ᱵᱚᱸᱜᱟ ᱵᱩᱨᱩ ᱫᱚ ᱚᱠᱟᱨᱮ ᱢᱮᱱᱟᱜ ᱠᱚ ᱛᱟᱵᱚᱱᱟ, ᱩᱱᱠᱩ ᱵᱚᱱ ᱯᱟᱸᱡᱟ ᱨᱮᱵᱚᱱ ᱪᱷᱩᱴᱟᱹᱜ ᱢᱟ ᱟᱨ ᱩᱱᱠᱩ ᱵᱚᱱ ᱫᱮᱵᱟ ᱥᱮᱵᱟ ᱠᱚᱢᱟ᱾ ᱟᱵᱚᱣᱟᱜ ᱡᱟᱦᱟᱸ ᱛᱤᱱᱟᱹᱜ ᱠᱚᱢᱡᱩᱨᱤ ᱠᱚ ᱢᱮᱱᱟᱜᱼᱟ, ᱚᱱᱟ ᱠᱚᱵᱚᱱ ᱥᱩᱫᱷᱨᱟᱹᱣ ᱢᱟ᱾ ᱴᱟᱠᱟ ᱯᱚᱭᱥᱟ ᱠᱚ ᱵᱟᱹᱱᱩᱜ ᱛᱟᱵᱚᱱᱟ, ᱨᱮᱸᱜᱮᱡ ᱚᱨᱮᱡ ᱪᱟᱵᱟᱣ ᱠᱟᱱᱟ ᱵᱚᱱ, ᱴᱟᱠᱟ ᱯᱚᱭᱥᱟ ᱛᱮᱵᱚᱱ ᱫᱟᱲᱮᱜ ᱢᱟ᱾ ᱚᱱᱠᱟ ᱞᱮᱠᱟᱜᱮ ᱱᱤᱡᱮ ᱡᱷᱚᱛᱚ ᱦᱚᱲᱜᱮ ᱵᱩᱫᱽᱫᱷᱤᱢᱟᱱ ᱦᱚᱲ ᱠᱟᱱᱟ ᱵᱚᱱ, ᱱᱤᱡᱮ ᱦᱚᱸ ᱵᱩᱡᱽ ᱨᱮᱱᱟᱜ ᱩᱭᱦᱟᱹᱨ ᱫᱟᱲᱮ ᱢᱮᱱᱟᱜ ᱛᱟᱵᱚᱱᱟ, ᱠᱤᱱᱛᱩ ᱚᱱᱠᱟ ᱞᱮᱠᱟ ᱵᱚᱱ ᱵᱩᱡᱽ, ᱱᱤᱡᱮ ᱛᱮᱜᱮ ᱵᱚᱱ ᱵᱩᱡᱽ ᱢᱟ, ᱟᱨ ᱦᱚᱲ ᱴᱷᱮᱱ ᱠᱷᱚᱱᱟᱜ ᱥᱤᱠᱠᱷᱟ ᱵᱚᱱ ᱦᱟᱛᱟᱣ ᱢᱟ᱾ ᱡᱷᱚᱛᱚ ᱦᱚᱲ ᱫᱚ ᱡᱚᱛᱚ ᱴᱷᱮᱱ ᱥᱚᱢᱟᱱ ᱵᱩᱫᱽᱫᱷᱤ ᱦᱚᱸ ᱵᱟᱝ ᱛᱟᱦᱮᱱᱟ, ᱡᱚᱛᱚ ᱦᱚᱲ ᱴᱷᱮᱱ ᱮᱠᱥᱯᱤᱨᱤᱭᱮᱱᱥ ᱵᱟᱝ ᱥᱚᱢᱟᱱᱟ᱾ ᱛᱚ ᱦᱟᱸᱰᱮ ᱱᱟᱰᱮᱱᱟᱜ ᱮᱠᱥᱯᱤᱨᱤᱭᱮᱱᱥ ᱠᱚ ᱦᱟᱛᱟᱣ ᱦᱚᱸ ᱞᱟᱹᱠᱛᱤ ᱛᱟᱵᱚᱱ᱾ ᱛᱚ ᱤᱧ ᱦᱚᱸ ᱚᱱᱠᱟ ᱞᱮᱠᱟᱱᱟᱜ ᱥᱤᱠᱠᱷᱟ ᱦᱟᱛᱟᱣ ᱨᱮᱱᱟᱜ ᱤᱧ ᱪᱮᱥᱴᱟᱭᱮᱫ ᱛᱟᱵᱚᱱᱟ, ᱵᱷᱟᱞᱮ ᱠᱤᱪᱷᱩ ᱠᱚᱨᱟᱣ ᱨᱮᱱᱟᱜ ᱦᱚᱸ ᱪᱮᱥᱴᱟ ᱞᱟᱜᱟᱣ ᱵᱚᱱᱟ, ᱥᱟᱱᱟᱢ ᱦᱚᱲ ᱛᱮᱜᱮ ᱵᱚᱱ ᱡᱩᱢᱤᱫ ᱠᱟᱛᱮ ᱵᱚᱱ ᱥᱟᱶ ᱛᱮᱵᱚᱱ ᱠᱟᱹᱢᱤᱭᱟ᱾ ᱛᱚ ᱚᱱᱟᱜᱤᱧ ᱢᱮᱱᱟ, ᱥᱟᱶ ᱥᱟᱶ ᱛᱮᱵᱚᱱ ᱠᱟᱹᱢᱤᱭᱟ, ᱵᱷᱟᱞᱮ ᱠᱤᱪᱷᱩ ᱠᱚᱨᱟᱣ ᱦᱚᱴᱚ ᱠᱟᱛᱮ ᱵᱚᱱ ᱪᱟᱞᱟᱜᱼᱟ᱾ ᱛᱚ ᱟᱵᱚᱨᱮᱱ ᱡᱟᱦᱟᱸᱭ ᱟᱨᱚ ᱠᱚ ᱦᱤᱡᱩᱜ ᱠᱟᱱᱟ, ᱟᱵᱚᱨᱮᱱ ᱥᱟᱱᱛᱟᱲ ᱦᱚᱯᱚᱱ ᱠᱚ, ᱩᱱᱠᱩ ᱞᱟᱹᱜᱤᱫ ᱵᱷᱟᱞᱮ ᱠᱤᱪᱷᱩ ᱵᱚᱱ ᱠᱚᱨᱟᱣ ᱦᱚᱴᱚ ᱠᱟᱜᱼᱟ᱾ ᱛᱚ ᱥᱟᱱᱟᱢ ᱦᱚᱲᱜᱮ ᱚᱱᱠᱟᱱᱟᱜ ᱪᱤᱱᱛᱟᱹ ᱵᱷᱟᱵᱽᱱᱟ ᱫᱚᱦᱚᱭ ᱛᱟᱵᱚᱱ ᱯᱮ ᱡᱮ ᱥᱟᱱᱛᱟᱲ ᱠᱚ ᱟᱵᱚ ᱫᱚ ᱨᱟᱡᱽ ᱠᱟᱱᱟ ᱵᱚᱱ, ᱯᱳᱭᱞᱳ ᱢᱟᱹᱱᱢᱤ ᱠᱟᱱᱟ ᱵᱚᱱ, ᱥᱟᱱᱛᱟᱲ ᱫᱤᱥᱚᱢ ᱨᱮᱱ ᱫᱷᱟᱹᱨᱛᱤ ᱨᱮᱱ ᱯᱳᱭᱞᱳ ᱢᱟᱹᱱᱢᱤ ᱠᱟᱱᱟ ᱵᱚᱱ᱾ ᱛᱚ ᱚᱱᱠᱟ ᱞᱮᱠᱟ ᱟᱵᱚ ᱨᱟᱡᱽ ᱞᱮᱠᱟ ᱵᱚᱱ ᱛᱟᱦᱮᱱᱟ᱾ ᱡᱟᱦᱟᱸ ᱛᱤᱱᱟᱹᱜ ᱵᱟᱫᱷᱟ ᱵᱤᱯᱚᱫ ᱦᱤᱡᱩᱜᱼᱟ, ᱟᱵᱚ ᱢᱤᱫ ᱥᱟᱶ ᱛᱮᱵᱚᱱ ᱴᱮᱠᱟᱣ ᱫᱟᱨᱟᱢᱟ, ᱵᱟᱝᱵᱚᱱ ᱴᱷᱮᱞᱟᱣ ᱜᱤᱰᱤ ᱠᱟᱠᱚᱣᱟ ᱚᱠᱚᱭ ᱦᱚᱸ᱾ ᱡᱟᱦᱟᱸ ᱛᱤᱱᱟᱹᱜ ᱜᱮ ᱡᱟᱦᱟᱸ ᱞᱮᱠᱟᱱ ᱜᱮ ᱦᱩᱭᱮᱱ, ᱟᱵᱚᱨᱮᱱ ᱡᱮᱦᱮᱛᱩ ᱠᱟᱱᱟᱭ, ᱟᱵᱚᱨᱮᱱ ᱦᱚᱲ ᱠᱟᱱᱟᱭ ᱢᱮᱱᱛᱮ ᱢᱮᱱᱟᱭ, ᱟᱵᱚᱨᱮᱱ ᱠᱟᱱᱟᱭ ᱢᱟᱱᱮ ᱜᱚᱲᱚ ᱠᱟᱛᱮ ᱵᱚᱱ ᱩᱱᱤ ᱦᱚᱸᱵᱚᱱ ᱥᱩᱫᱷᱨᱟᱹᱣᱮᱭᱟ᱾ ᱡᱟᱦᱟᱱᱟᱜ ᱵᱷᱩᱞ ᱡᱩᱫᱤ ᱦᱩᱭᱩᱜ ᱛᱟᱭᱟ, ᱩᱱᱤ ᱦᱚᱸᱵᱚᱱ ᱥᱩᱫᱷᱨᱟᱹᱣᱮᱭᱟ ᱵᱷᱟᱞᱮ ᱵᱷᱟᱵᱛᱮ, ᱟᱨ ᱵᱚᱱ ᱥᱚᱝ ᱵᱚᱱ ᱮᱢᱟᱭᱟ᱾ ᱛᱚ ᱚᱱᱟᱜᱤᱧ ᱢᱮᱱᱟ, ᱛᱚ ᱥᱟᱱᱟᱢ ᱦᱚᱲ ᱡᱩᱢᱤᱫᱚᱜ ᱛᱟᱵᱚᱱ ᱯᱮ, ᱟᱵᱚᱣᱟᱜ ᱡᱟᱦᱟᱸ ᱠᱚᱢᱡᱩᱨᱤ ᱚᱱᱟ ᱵᱩᱡᱽ ᱛᱟᱵᱚᱱ ᱯᱮ, ᱟᱨ ᱟᱵᱚᱣᱟᱜ ᱫᱤᱥᱚᱢ ᱟᱵᱚ ᱵᱚᱱ ᱦᱟᱛᱟᱣᱟ᱾ ᱛᱚᱵᱮᱱᱟ ᱟᱵᱚ ᱢᱤᱫ ᱫᱤᱱ ᱦᱤᱞᱳᱜ ᱟᱵᱚ ᱫᱤᱥᱚᱢ ᱵᱚᱱ ᱨᱟᱡᱽ ᱫᱟᱲᱮᱭᱟᱜᱼᱟ᱾ ᱪᱚᱞᱚ ᱛᱟᱦᱚᱞᱮ, ᱚᱱᱟ ᱠᱚ ᱢᱮᱱ ᱠᱟᱛᱮ ᱜᱮ ᱛᱮᱦᱮᱧ ᱫᱚ ᱱᱚᱰᱮ ᱜᱤᱧ ᱢᱩᱪᱟᱹᱫ ᱠᱮᱫ ᱛᱟᱵᱚᱱᱟ᱾ ᱥᱟᱱᱟᱢ ᱠᱚᱜᱮ ᱞᱮᱥᱟᱲᱦᱮᱫ ᱜᱚᱰ ᱡᱚᱦᱟᱨ᱾